पापा की परी ᱵᱷᱟᱫᱨᱟ ᱪᱷᱟᱯᱲᱤ, ᱟᱫᱚ ᱵᱟᱹᱧ ᱞᱟᱹᱭ ᱫᱟᱲᱮᱭᱟᱜᱼᱟ᱾ ᱟᱨ ᱦᱟᱱᱛᱮ 5 ᱫᱤᱱ ᱛᱟᱦᱮᱸ ᱠᱟᱱᱟ? ᱵᱟᱫ ᱵᱟᱹᱠᱤ ᱫᱚ 5 ᱫᱤᱱ ᱫᱟᱠᱟ ᱡᱚᱢ ᱦᱩᱭᱩᱜᱼᱟ᱾ 5 ᱫᱤᱱ ᱫᱟᱠᱟ ᱡᱚᱢ ᱦᱩᱭᱩᱜᱼᱟ? पापा की परी ᱵᱷᱚᱫᱨᱟ ᱪᱷᱟᱯᱲᱤ᱾ ᱟᱨ पापा की परी ᱵᱷᱚᱫᱨᱟ ᱪᱷᱟᱯᱲᱤ᱾ ᱫᱷᱚᱱᱱᱚᱵᱟᱫ᱾ 5 ᱫᱤᱱ ᱫᱟᱠᱟ ᱵᱟᱹᱧ ᱡᱚᱢ ᱠᱟᱫᱟ᱾ ᱛᱮᱦᱮᱧ ᱱᱚᱣᱟ ᱵᱷᱤᱰᱤᱭᱳ ᱨᱤᱧ ᱞᱟᱹᱭ ᱟᱵᱚᱱᱟ ᱡᱮ ᱵᱚᱞᱮ ᱡᱟᱦᱟᱸᱭ ᱯᱟᱹᱦᱤᱞ ᱨᱮ ᱯᱟᱯᱟ ᱠᱟ ᱯᱟᱹᱨᱤ ᱵᱷᱚᱫᱨᱚ ᱪᱷᱟᱯᱨᱤ ᱵᱚᱱ ᱧᱮᱞ ᱠᱮᱫᱮᱭᱟ, ᱦᱮᱸ ᱜᱟᱛᱮ ᱠᱚ, ᱩᱱᱤ ᱵᱷᱚᱫᱨᱚ ᱪᱷᱟᱯᱨᱤᱭᱟᱜ ᱧᱩᱛᱩᱢ ᱪᱮᱫ ᱠᱟᱱᱟ, ᱥᱟᱶᱛᱮ ᱟᱭᱟᱜ ᱟᱹᱛᱩ ᱨᱮᱱᱟᱜ ᱧᱩᱛᱩᱢ ᱪᱮᱫ ᱠᱟᱱᱟ, ᱟᱨ ᱟᱡᱨᱮᱱ ᱵᱚᱭᱯᱷᱨᱮᱱᱰ ᱡᱟᱦᱟᱸᱭ ᱢᱮᱱᱟᱭᱟ ᱩᱱᱤ ᱢᱟ ᱯᱮ ᱵᱟᱲᱟᱭ ᱜᱮᱭᱟ, ᱧᱩᱛᱩᱢ ᱯᱮ ᱵᱟᱲᱟᱭᱟ, ᱱᱤᱭᱟᱹ ᱞᱟᱦᱟ ᱵᱷᱤᱰᱤᱭᱳ ᱨᱤᱧ ᱞᱟᱹᱭ ᱪᱩᱠᱟᱹᱣ ᱠᱟᱜ ᱯᱮ ᱜᱮᱭᱟ᱾ ᱛᱚ ᱚᱱᱟᱛᱤᱧ ᱢᱮᱱᱟ ᱱᱚᱣᱟ ᱠᱚ ᱥᱟᱱᱟᱢᱤᱧ ᱵᱟᱲᱟᱭ ᱦᱚᱪᱚ ᱯᱮᱭᱟ ᱥᱮ ᱱᱚᱣᱟ ᱵᱷᱤᱰᱤᱭᱳ ᱢᱟᱫᱽᱫᱷᱚᱢ ᱛᱮᱧ ᱵᱩᱡᱷᱟᱹᱣ ᱦᱚᱪᱚ ᱯᱮᱭᱟ᱾ ᱟᱭᱢᱟ ᱦᱚᱲ ᱱᱚᱝᱠᱟ ᱯᱮ ᱢᱮᱛᱟᱣᱫᱤᱧ ᱛᱟᱦᱮᱱᱟ, ᱛᱚ ᱩᱱᱤᱭᱟᱜ ᱧᱩᱛᱩᱢ ᱥᱮ ᱩᱱᱤᱭᱟᱜ ᱟᱹᱛᱩ ᱚᱲᱟᱜ ᱚᱠᱟᱨᱮ ᱠᱟᱱᱟ ᱱᱚᱣᱟ ᱵᱷᱤᱰᱤᱭᱳ ᱨᱮᱯᱮ ᱵᱩᱡᱷᱟᱹᱣ ᱧᱟᱢ ᱫᱟᱲᱮᱭᱟᱜᱼᱟ᱾ ᱛᱚ ᱚᱱᱟᱛᱮ ᱱᱮᱦᱚᱨ ᱨᱤᱠᱩᱭᱮᱥᱴ ᱢᱮᱱᱟᱜᱼᱟ ᱜᱟᱛᱮ ᱠᱚ, ᱱᱚᱣᱟ ᱵᱷᱤᱰᱤᱭᱳ ᱢᱩᱪᱟᱹᱫ ᱦᱟᱹᱨᱤᱡ ᱯᱮ ᱧᱮᱞᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ᱾ ᱛᱚ ᱪᱚᱞᱚ ᱮᱱᱠᱷᱟᱱ ᱜᱟᱛᱮ ᱠᱚ, ᱚᱱᱟᱛᱤᱧ ᱢᱮᱱᱟ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱱ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱢᱟᱲᱟᱝ ᱨᱮ ᱛᱷᱟᱢᱵᱱᱮᱞ ᱴᱟᱭᱴᱮᱞ ᱤᱱᱴᱨᱳ ᱨᱮᱯᱮ ᱧᱮᱞ ᱠᱮᱫᱮᱭᱟ ᱢᱤᱫᱴᱟᱝ ᱯᱟᱯᱟ ᱠᱟ ᱯᱟᱹᱨᱤ ᱵᱷᱚᱫᱨᱚ ᱪᱷᱟᱯᱨᱤ᱾ ᱦᱮᱸ ᱜᱟᱛᱮ ᱠᱚ, ᱩᱱᱤ ᱯᱟᱯᱟ ᱠᱟ ᱯᱟᱹᱨᱤ ᱵᱷᱚᱫᱨᱚ ᱪᱷᱟᱯᱨᱤᱭᱟᱜ ᱠᱟᱛᱷᱟ ᱜᱤᱧ ᱞᱟᱹᱭ ᱯᱮ ᱛᱟᱵᱚᱱᱟ᱾ ᱟᱨ ᱧᱩᱛᱩᱢ ᱵᱚᱱ ᱵᱟᱲᱟᱭᱟ ᱯᱟᱹᱦᱤᱞ ᱨᱮ, ᱚᱱᱟ ᱛᱟᱭᱚᱢ ᱟᱹᱛᱩ ᱚᱲᱟᱜ, ᱤᱱᱟᱹ ᱛᱟᱭᱚᱢ ᱟᱡᱨᱮᱱ ᱵᱚᱭᱯᱷᱨᱮᱱᱰ ᱚᱠᱚᱭ ᱠᱟᱱᱟᱭ, ᱟᱡᱨᱮᱱ ᱵᱚᱭᱯᱷᱨᱮᱱᱰ ᱟᱜ ᱟᱥᱚᱞ ᱧᱩᱛᱩᱢ ᱪᱮᱫ ᱠᱟᱱᱟ, ᱥᱟᱱᱟᱢ ᱠᱤᱪᱷᱩ ᱱᱚᱣᱟ ᱵᱷᱤᱰᱤᱭᱳ ᱦᱚᱛᱮ ᱛᱮᱯᱮ ᱵᱩᱡᱷᱟᱹᱣ ᱫᱟᱲᱮᱭᱟᱜᱼᱟ᱾ ᱛᱚ ᱚᱱᱟᱛᱤᱧ ᱢᱮᱱᱟ ᱱᱮᱦᱚᱨ ᱨᱤᱠᱩᱭᱮᱥᱴ ᱢᱮᱱᱟᱜᱼᱟ, ᱢᱩᱪᱟᱹᱫ ᱦᱟᱹᱨᱤᱡ ᱱᱚᱣᱟ ᱵᱷᱤᱰᱤᱭᱳ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ᱾ ᱛᱚ ᱪᱚᱞᱚ ᱮᱱᱠᱷᱟᱱ ᱜᱟᱛᱮ ᱠᱚ, ᱩᱱᱤ ᱡᱟᱦᱟᱸᱭ ᱯᱟᱯᱟ ᱠᱟ ᱯᱟᱹᱨᱤ ᱵᱷᱚᱫᱨᱚ ᱪᱷᱟᱯᱨᱤᱭᱟᱜ ᱧᱩᱛᱩᱢ ᱜᱮ ᱯᱟᱹᱦᱤᱞ ᱨᱮᱵᱚᱱ ᱵᱟᱲᱟᱭ ᱯᱟᱦᱟᱞ ᱠᱟᱜ ᱞᱮᱜᱮ, ᱛᱟᱨᱯᱚᱨᱮ ᱚᱱᱟ ᱛᱟᱭᱚᱢ ᱟᱹᱛᱩ ᱚᱲᱟᱜ ᱨᱮᱱᱟᱜ ᱧᱩᱛᱩᱢ ᱵᱚᱱ ᱵᱟᱲᱟᱭ ᱛᱟᱭᱟ, ᱴᱷᱤᱠ ᱜᱮᱭᱟ? ᱟᱹᱵᱤᱱᱟᱜ ᱧᱩᱛᱩᱢ ᱛᱟᱵᱤᱱ ᱪᱮᱫ? ᱯᱨᱚᱛᱤᱢᱟ᱾ ᱯᱨᱚᱛᱤᱢᱟ ᱪᱤᱞᱤ? ᱦᱟᱸᱥᱫᱟ᱾ ᱟᱪᱪᱷᱟ, ᱚᱲᱟᱜ ᱛᱟᱠᱚ ᱫᱚ ᱚᱠᱟᱨᱮ? ᱚᱠᱟᱨᱮ? ᱪᱮᱫ ᱮ ᱞᱟᱹᱭᱮᱜᱼᱟ? ᱫᱟᱵᱟᱫᱟᱲᱤ᱾ ᱫᱟᱵᱟᱫᱟᱲᱤ ᱥᱮ ᱪᱮᱫ ᱮ ᱞᱟᱹᱭᱮᱜᱼᱟ? ᱦᱳ, ᱡᱟᱭᱦᱳᱠ, ᱡᱟᱦᱟᱸ ᱞᱮᱠᱟᱱᱟᱜ ᱦᱩᱭ ᱠᱟᱱ᱾ ᱟᱨ ᱩᱲᱤᱥᱥᱟ ᱫᱤᱥᱚᱢ ᱦᱮᱡ ᱠᱟᱛᱮ ᱚᱠᱟ ᱞᱮᱠᱟᱢ ᱵᱩᱡᱷᱟᱹᱣᱮᱜᱼᱟ? ᱟᱹᱰᱤ ᱠᱷᱟᱨᱟᱯ ᱜᱮ᱾ ᱵᱟᱠᱚ ᱠᱚᱭᱚᱜ ᱮᱫᱟ᱾ ᱠᱚᱲᱟ ᱠᱚ᱾ ᱡᱟᱦᱟᱸᱭ ᱜᱮ, ᱦᱮᱸ ᱥᱮ? ᱮᱠᱥᱮᱯᱴ ᱞᱤᱧ ᱧᱟᱢ ᱪᱮ ᱵᱟᱝᱟ? ᱦᱮᱸ᱾ ᱱᱤᱦᱟᱹᱛᱤ? ᱦᱮᱸ᱾ ᱪᱮᱫᱟᱜ ᱥᱮ, ᱜᱟᱛᱮ ᱠᱚ, ᱯᱟᱯᱟ ᱠᱟ ᱯᱟᱹᱨᱤ ᱵᱷᱚᱫᱨᱚ ᱪᱷᱟᱯᱨᱤᱭᱟᱜ ᱠᱟᱛᱷᱟ ᱵᱚᱱ ᱟᱸᱡᱚᱢ ᱠᱮᱫᱟ᱾ ᱱᱤᱛᱚᱝ ᱫᱚᱵᱚᱱ ᱟᱸᱡᱚᱢᱟ ᱡᱮ ᱵᱚᱞᱮ ᱡᱟᱦᱟᱸ 5 ᱫᱤᱱ, ᱭᱟᱱᱤ ᱠᱤ 5 ᱫᱤᱱ ᱩᱱᱤ ᱫᱟᱠᱟ ᱵᱟᱭ ᱡᱚᱢ ᱞᱮᱫᱟ, ᱪᱮᱫ ᱠᱷᱟᱹᱛᱤᱨ ᱛᱮ ᱵᱟᱭ ᱡᱚᱢ ᱞᱮᱫᱟ, ᱱᱚᱣᱟ ᱦᱚᱸᱵᱚᱱ ᱵᱟᱲᱟᱭᱟ᱾ ᱚᱱᱟ ᱤᱱᱴᱟᱨᱵᱷᱤᱭᱩ ᱨᱮ ᱞᱟᱹᱭ ᱟᱠᱟᱫ ᱟᱭ ᱥᱮ ᱵᱟᱲᱟᱭ ᱦᱚᱪᱚ ᱟᱠᱟᱫ ᱵᱚᱱᱟ᱾ ᱦᱮᱸ ᱜᱟᱛᱮ ᱠᱚ, ᱱᱚᱣᱟ ᱵᱷᱤᱰᱤᱭᱳ ᱢᱩᱪᱟᱹᱫ ᱦᱟᱹᱨᱤᱡ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ᱾ ᱛᱚ ᱪᱮᱫᱟᱜ ᱩᱱᱤ 5 ᱫᱤᱱ ᱫᱟᱠᱟ ᱵᱟᱭ ᱡᱚᱢ ᱞᱮᱫᱟ, ᱱᱚᱣᱟ ᱵᱷᱤᱰᱤᱭᱳ ᱨᱮᱯᱮ ᱠᱞᱤᱭᱟᱨ ᱩᱛᱟᱹᱨᱚᱜᱼᱟ᱾ ᱚᱸᱰᱮ ᱢᱟᱢ ᱞᱟᱹᱭ ᱠᱟᱫ ᱛᱟᱦᱮᱱ 5 ᱫᱤᱱ ᱫᱟᱠᱟ ᱵᱟᱢ ᱡᱚᱢ ᱠᱟᱜᱼᱟ, ᱦᱮᱸ ᱪᱮ? ᱢᱟᱱᱮ ᱪᱮᱫ ᱠᱷᱟᱹᱛᱤᱨ ᱵᱟᱢ ᱡᱚᱢ ᱠᱟᱫ ᱛᱟᱦᱮᱱ? ᱪᱮᱫ ᱨᱤᱡᱤᱱ ᱪᱮᱫ ᱛᱟᱦᱮᱸ ᱠᱟᱱᱟ? ᱪᱮ ᱚᱱᱟ, ᱢᱟᱱᱮ ᱫᱟᱠᱟ ᱵᱟᱢ ᱡᱚᱢ ᱠᱟᱫ ᱛᱟᱦᱮᱱ? ᱨᱟᱦᱩᱞ ᱱᱟᱢᱵᱟᱨ ᱵᱞᱚᱠ ᱦᱩᱭᱩᱜ᱾ ᱚᱠᱚᱭ, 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 ᱚᱠᱚᱭ? ᱨᱟᱦᱩᱞ ᱫᱚ ᱚᱠᱚᱭ? ᱱᱩᱭ ᱫᱚ? ᱦᱮᱸ? ᱪᱤᱞᱤ, ᱪᱤᱞᱤ? ᱩᱱᱤ ᱵᱷᱟᱛᱟᱨ᱾ ᱵᱷᱟᱛᱟᱨ ᱢᱚᱛᱞᱚᱵ? ᱩᱱᱤ ᱵᱚᱭᱯᱷᱨᱮᱱᱰ᱾ ᱟᱪᱪᱷᱟ᱾ ᱚᱱᱠᱟ ᱠᱟᱛᱷᱟ ᱵᱟᱝ ᱪᱮ? ᱦᱳᱭ᱾ ᱟᱨ ᱢᱟᱱᱮ ᱱᱤᱛᱚᱜ ᱨᱤᱞᱮᱥᱚᱱᱥᱤᱯ ᱨᱮ ᱢᱮᱱᱟᱜ ᱟᱠᱟᱫ ᱵᱤᱱ ᱜᱮᱭᱟ? ᱮᱠᱫᱚᱢ᱾ ᱟᱪᱪᱷᱟ, ᱟᱫᱚ ᱨᱤᱞᱮᱥᱚᱱᱥᱤᱯ ᱨᱮᱢᱟ ᱢᱮᱱᱟᱜ ᱟᱠᱟᱫ ᱵᱤᱱ ᱜᱮᱭᱟ, ᱟᱨ ᱨᱤᱞᱮᱥᱚᱱᱥᱤᱯ ᱨᱮ ᱛᱟᱦᱮᱸ ᱛᱩᱞᱩᱡ ᱦᱚᱸ ᱟᱹᱞᱤᱧ ᱮᱠᱥᱮᱯᱴ ᱞᱤᱧᱟ ᱪᱮ ᱵᱟᱝᱟ? ᱟᱢᱟᱜ ᱞᱟᱹᱭ ᱢᱟᱢ ᱞᱟᱹᱭᱟ ᱮᱠᱥᱮᱯᱴ ᱞᱤᱧᱟᱢ, ᱟᱫᱚ ᱢᱮᱱᱟᱜ ᱟᱠᱟᱫ ᱫᱚ ᱵᱚᱭᱯᱷᱨᱮᱱᱰ, ᱩᱱᱤ ᱵᱟᱝ ᱨᱟᱜᱟᱣᱟᱭ? ᱵᱟᱝ, ᱵᱟᱝ, ᱩᱱᱤ ᱫᱚ ᱡᱤᱵᱚᱱ ᱦᱚᱸ ᱵᱟᱭ᱾ ᱟᱪᱪᱷᱟ᱾ ᱟᱪᱪᱷᱟ᱾ ᱟᱹᱰᱤ ᱠᱩᱥᱤ ᱨᱟᱹᱥᱠᱟᱹ ᱵᱩᱡᱷᱟᱹᱜ ᱠᱟᱱᱟ᱾ ᱱᱩᱭ ᱫᱟᱫᱟ ᱛᱟᱹᱠᱤᱱ ᱫᱚ ᱟᱹᱵᱤᱱ ᱨᱮᱱ ᱟᱹᱰᱤ ᱢᱟᱨᱟᱝ ᱯᱷᱮᱱᱥ ᱠᱟᱱᱟ ᱠᱤᱱ, ᱦᱮᱸ ᱪᱮ? ᱟᱪᱪᱷᱟ, ᱱᱩᱭ ᱫᱟᱫᱟ ᱫᱚ ᱟᱹᱰᱤ ᱯᱷᱮᱱ, ᱤᱧ ᱫᱟᱫᱟ᱾ ᱦᱳᱭ, ᱦᱳᱭ, ᱟᱹᱰᱤ ᱢᱟᱨᱟᱝ ᱯᱷᱮᱱ ᱠᱟᱱᱟᱭ ᱟᱹᱵᱤᱱ ᱨᱮᱱ, ᱦᱮᱸ ᱪᱮ? ᱛᱤ ᱨᱮ ᱪᱮᱫ ᱢᱮᱱᱟᱜ ᱟᱠᱟᱫ? ᱛᱤ ᱨᱮ? ᱚᱱᱟ ᱠᱷᱚᱫᱟ, ᱱᱚᱣᱟ ᱨᱟᱦᱩᱞᱟᱜ᱾ ᱟᱪᱪᱷᱟ᱾ ᱵᱷᱟᱜᱮ ᱧᱩᱛᱩᱢ ᱛᱟᱭ ᱥᱩᱨᱟᱡᱽ᱾ ᱥᱩᱨᱟᱡᱽ᱾ ᱟᱪᱪᱷᱟ, ᱟᱪᱪᱷᱟ᱾ ᱛᱤ ᱨᱮᱫᱚ ᱯᱨᱚᱛᱤᱢᱟ᱾ ᱦᱳᱭ᱾ ᱟᱨ ᱵᱟᱫ ᱵᱟᱹᱠᱤ ᱪᱮᱫ ᱢᱮᱱᱟᱜ ᱟᱠᱟᱫ ᱛᱟᱦᱮᱸᱫ? ᱚᱱᱟ ᱫᱚ ᱟᱠᱟᱥ ᱟᱨ ᱢᱤᱫᱴᱤᱡ ᱦᱮᱞᱦᱮᱞ᱾ ᱟᱫᱚ ᱫᱟᱫᱟ ᱛᱟᱹᱠᱤᱱᱟᱜ ᱧᱩᱛᱩᱢ ᱟᱨ ᱟᱹᱞᱤᱧᱟᱜ ᱧᱩᱛᱩᱢ, ᱦᱮᱸ ᱪᱮ? ᱚᱠᱟ ᱥᱮᱫ ᱨᱮᱢ ᱚᱞᱟ? ᱡᱟᱭᱜᱟ ᱢᱟ ᱵᱟᱹᱱᱩᱜ᱾ ᱤᱧᱟᱹᱜ ᱱᱚᱣᱟ ᱯᱳᱥᱴᱟᱨ ᱠᱟᱱᱟ, ᱟᱡᱟᱜ ᱫᱚ ᱚᱠᱟ ᱯᱳᱥᱴᱟᱨ ᱨᱮ ᱚᱞᱟ? ᱱᱚᱰᱮ᱾ ᱴᱷᱤᱠ, ᱴᱷᱤᱠ, ᱴᱷᱤᱠ᱾ ᱱᱤᱦᱟᱹᱛᱤ, ᱦᱮᱸ ᱪᱮ? ᱦᱳᱭ᱾ ᱟᱨ ᱟᱞᱮ ᱥᱟᱞᱟᱜ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫ ᱜᱮᱭᱟ ᱡᱮ ᱵᱷᱚᱫᱨᱚ ᱪᱷᱟᱯᱨᱤ ᱚᱠᱟᱨᱮᱱ ᱠᱟᱱᱟ, ᱪᱮᱫ ᱠᱟᱱ ᱛᱟᱭᱟ ᱧᱩᱛᱩᱢ, ᱟᱨ ᱩᱱᱤᱭᱟᱜ ᱵᱚᱭᱯᱷᱨᱮᱱᱰᱟᱜ ᱧᱩᱛᱩᱢ ᱪᱮᱫ, ᱩᱱᱤ ᱟᱡ ᱨᱮᱱ ᱵᱚᱭᱯᱷᱨᱮᱱᱰᱟᱜ ᱵᱷᱤᱛᱨᱤ ᱧᱩᱛᱩᱢ ᱪᱮᱫ, ᱥᱟᱱᱟᱢ ᱠᱤᱪᱷᱩ ᱟᱯᱮ ᱯᱮ ᱵᱟᱲᱟᱭ ᱠᱮᱫᱟ᱾ ᱟᱨᱦᱚᱸ ᱱᱤᱭᱟᱹ ᱛᱟᱭᱚᱢ ᱱᱚᱝᱠᱟ ᱜᱮ ᱡᱩᱫᱤ ᱱᱩᱭᱟᱜ ᱵᱷᱚᱫᱨᱚ ᱪᱷᱟᱯᱨᱤᱭᱟᱜ ᱠᱳᱱᱳ ᱟᱯᱰᱮᱴ ᱦᱤᱡᱩᱜᱼᱟ, ᱚᱵᱚᱥᱥᱳᱭ ᱤᱧ ᱱᱚᱣᱟ ᱵᱷᱤᱰᱤᱭᱳ ᱢᱟᱫᱽᱫᱷᱚᱢ ᱛᱮᱧ ᱵᱟᱲᱟᱭ ᱦᱚᱪᱚ ᱯᱮᱭᱟ᱾ ᱟᱨ ᱱᱚᱣᱟ ᱪᱮᱱᱮᱞ ᱨᱮ ᱡᱩᱲᱟ ᱦᱩᱣᱟ ᱵᱟᱱᱟ ᱦᱩᱣᱟ ᱛᱟᱦᱮᱱᱚᱜ ᱛᱟᱵᱚᱱ ᱯᱮ, ᱱᱚᱝᱠᱟ ᱜᱮ ᱟᱨᱦᱚᱸ ᱟᱭᱢᱟ ᱟᱭᱢᱟ ᱢᱚᱡᱽ ᱢᱚᱡᱽ ᱵᱷᱤᱰᱤᱭᱳ ᱟᱹᱜᱩ ᱠᱟᱛᱮ ᱤᱧ ᱦᱤᱡᱩᱜ ᱛᱟᱵᱚᱱᱟ ᱟᱨ ᱟᱯᱮ ᱠᱚ ᱛᱟᱞᱟᱨᱮᱧ ᱩᱫᱩᱜ ᱥᱚᱫᱚᱨᱟ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱱᱚᱣᱟ ᱠᱚ ᱪᱮᱛᱟᱱ ᱛᱮ ᱟᱯᱮ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱤᱧ ᱚᱵᱚᱥᱥᱳᱭ ᱠᱚᱢᱮᱱᱴ ᱢᱟᱫᱽᱫᱷᱚᱢ ᱛᱮᱯᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱚᱞᱮ ᱵᱷᱤᱰᱤᱭᱳ ᱢᱩᱪᱟᱹᱫ ᱠᱟᱱᱟ, ᱟᱨ ᱧᱟᱯᱟᱢ ᱵᱚᱱ ᱫᱟᱨᱟᱭ ᱠᱟᱱ ᱱᱮᱠᱥᱴ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾